ᱮᱭ, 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 ᱱᱚᱛᱮ ᱦᱮᱡ ᱢᱮ᱾ ᱱᱚᱛᱮ ᱦᱮᱡ ᱞᱮᱱ᱾ ᱭᱟ, ᱱᱚᱣᱟ ᱠᱚ ᱥᱟᱵ ᱠᱟᱛᱮ ᱫᱚ ᱚᱠᱟᱛᱮ? ᱭᱟ, ᱱᱚᱣᱟ ᱯᱟᱨᱟ ᱥᱤᱵᱨᱟᱛᱨᱤ ᱫᱟᱨᱟᱭ ᱠᱟᱱ ᱫᱚ, ᱚᱱᱟᱛᱮ ᱟᱞᱮ ᱞᱮ ᱪᱟᱞᱟᱜ ᱠᱟᱱᱟ ᱢᱚᱱᱫᱤᱨ ᱛᱮ᱾ ᱦᱮᱸ᱾ ᱱᱚᱰᱮ ᱪᱟᱞᱟᱣ ᱠᱟᱛᱮ ᱟᱞᱮ ᱫᱚᱞᱮ ᱚᱢᱵᱟ ᱤᱠᱲᱩᱢ ᱵᱟᱲᱟᱜᱼᱟ᱾ ᱳᱦᱳ, ᱟᱫᱚ ᱱᱩᱱᱟᱹᱜ ᱡᱤᱱᱤᱥ? ᱦᱚᱸ, ᱱᱩᱱᱟᱹᱜ ᱡᱤᱱᱤᱥ ᱜᱮ᱾ ᱟᱫᱚ ᱱᱚᱣᱟ ᱦᱚᱸ ᱞᱟᱜᱟᱜᱼᱟ? ᱱᱚᱣᱟ ᱦᱚᱸ ᱞᱟᱜᱟᱜᱼᱟ, ᱥᱚᱨᱟ᱾ ᱳᱦᱳ, ᱥᱚᱨᱟ᱾ ᱱᱚᱣᱟ ᱞᱟᱜᱟᱜᱼᱟ᱾ ᱱᱚᱣᱟ ᱨᱮᱫᱚ ᱫᱷᱩᱬᱟᱹ ᱫᱷᱩᱯ ᱠᱚᱣᱟ ᱞᱮ ᱵᱚᱸᱜᱟ ᱠᱚ᱾ ᱟᱨ ᱱᱚᱣᱟ ᱫᱚ ᱪᱮᱫ ᱭᱟ ᱱᱚᱝᱠᱟᱱᱟᱜ? ᱱᱚᱣᱟ? ᱯᱟᱴᱷᱟᱬ ᱞᱚᱴᱟ ᱞᱮᱠᱟᱱᱟᱜ᱾ ᱦᱳᱭ, ᱱᱚᱣᱟ ᱯᱟᱴᱷᱟᱬ ᱞᱚᱴᱟ ᱞᱮᱠᱟᱱᱟᱜ ᱨᱮᱫᱚ ᱜᱚᱸᱜᱟ ᱫᱟᱜ ᱞᱮ ᱥᱟᱢᱵᱟᱣ ᱛᱮ ᱵᱚᱸᱜᱟ ᱞᱮ ᱫᱩᱞᱟ ᱠᱚᱣᱟ ᱵᱚᱦᱚᱜ ᱨᱮ᱾ ᱵᱚᱦᱚᱜ ᱨᱮᱯᱮ ᱫᱩᱞ ᱟᱠᱚᱣᱟ, ᱴᱷᱤᱠ ᱠᱟᱛᱷᱟ᱾ ᱦᱮᱸ᱾ ᱵᱟᱦᱟ ᱢᱟᱞᱟ ᱢᱟᱯᱮ ᱟᱨᱟᱣ ᱟᱠᱚᱣᱟ᱾ ᱵᱟᱦᱟ ᱢᱟᱞᱟ ᱫᱚᱞᱮ ᱟᱨ ᱪᱮᱫ ᱠᱚᱵᱤᱱ ᱤᱫᱤ ᱠᱟᱜᱼᱟ? ᱟᱨ ᱱᱚᱣᱟ ᱫᱚ ᱫᱷᱩᱯ ᱵᱟᱹᱛᱤ᱾ ᱱᱚᱣᱟ ᱫᱚᱞᱮ ᱫᱷᱩᱯ ᱠᱚᱣᱟ ᱵᱚᱸᱜᱟ ᱠᱚ᱾ ᱦᱮᱸ, ᱛᱟᱯᱚᱨᱮ? ᱟᱨ ᱱᱚᱣᱟ ᱫᱚ ᱰᱟᱵᱚ᱾ ᱟᱯᱮ ᱫᱤᱥᱚᱢ ᱰᱟᱵᱚ ᱫᱚ ᱱᱚᱝᱠᱟ ᱢᱟᱱᱮ, ᱦᱮᱸ᱾ ᱥᱮ ᱵᱚᱠᱟᱭ ᱥᱮ ᱪᱤᱞᱤ? ᱟᱨ ᱱᱚᱣᱟ ᱫᱚ ᱰᱟᱵᱚ? ᱱᱚᱣᱟ ᱰᱟᱵᱚ ᱠᱟᱱᱟ᱾ ᱦᱮᱸ᱾ ᱱᱚᱝᱠᱟᱱ ᱰᱟᱵᱚ ᱥᱮ? ᱱᱚᱝᱠᱟᱱ ᱰᱟᱵᱚ ᱜᱮ᱾ ᱦᱳᱭ, ᱰᱟᱵᱚ ᱨᱮ ᱫᱟᱜ ᱢᱮᱱᱟᱜᱼᱟ᱾ ᱦᱮᱸ᱾ ᱴᱷᱤᱠ ᱜᱮᱭᱟ᱾ ᱟᱨ ᱪᱮᱫ ᱠᱚᱵᱮᱱ ᱤᱫᱤᱭᱮᱫᱼᱟ? ᱟᱨ, ᱦᱮᱸ? ᱟᱨ ᱠᱚᱞᱤᱧ ᱤᱫᱤᱭᱮᱫᱼᱟ ᱱᱚᱣᱟ ᱫᱚ ᱢᱟᱹᱞᱤ᱾ ᱦᱮᱸ᱾ ᱟᱨ ᱱᱚᱜᱼᱚ ᱱᱟ ᱫᱚ ᱜᱷᱚᱴᱚ᱾ ᱟᱫᱚ ᱱᱚᱜᱼᱚ, ᱱᱚᱣᱟ ᱫᱚ ᱱᱚᱣᱟ ᱫᱚ ᱜᱷᱚᱴᱚ᱾ ᱫᱚᱦᱚ ᱦᱩᱭᱩᱜᱼᱟ ᱚᱛ ᱨᱮ᱾ ᱱᱚᱣᱟ ᱫᱚ ᱚᱛ ᱞᱤᱧ ᱫᱚᱦᱚᱭᱟ, ᱚᱱᱟ ᱪᱮᱛᱟᱱ ᱨᱮ ᱱᱚᱣᱟ ᱰᱟᱵᱚ ᱞᱤᱧ ᱫᱚᱦᱚᱭᱟ᱾ ᱦᱮᱸ, ᱦᱮᱸ, ᱦᱮᱸ᱾ ᱦᱮᱸ᱾ ᱟᱨ ᱱᱚᱣᱟ ᱫᱚ ᱞᱟᱜᱟᱣ ᱠᱟᱛᱮ ᱯᱮ ᱫᱩᱲᱩᱵ ᱠᱚᱜᱼᱟ᱾ ᱞᱟᱜᱟᱣ ᱠᱟᱛᱮ ᱞᱮ ᱫᱩᱲᱩᱵ ᱠᱚᱜᱼᱟ᱾ ᱟᱨ ᱱᱩᱱᱟᱹᱜ ᱫᱤᱱ ᱢᱟᱲᱟᱝ ᱨᱮᱵᱤᱱ ᱩᱰᱩᱠ ᱠᱟᱱ ᱫᱚ? ᱮ ᱯᱟᱯᱚ, ᱭᱟ, ᱱᱩᱱᱟᱹᱜ ᱫᱤᱱ ᱢᱟᱲᱟᱝ ᱨᱮᱜᱮ ᱩᱰᱩᱠ ᱦᱩᱭᱩᱜᱼᱟ᱾ ᱚᱸᱰᱮ ᱟᱫᱚ? ᱟᱹᱰᱤ ᱫᱤᱱ ᱯᱚᱨᱮ ᱚᱢᱵᱟ ᱤᱠᱲᱩᱢ ᱦᱩᱭᱩᱜ ᱫᱚ᱾ ᱟᱫᱚ ᱪᱮᱫ ᱞᱮᱠᱟ ᱯᱮ ᱚᱢᱵᱟ ᱤᱠᱲᱩᱢᱚᱜᱼᱟ? ᱟᱞᱮ? ᱦᱮᱸ? ᱟᱞᱮ ᱫᱚ ᱱᱚᱣᱟ ᱨᱮ, ᱦᱟᱯᱮ ᱞᱟᱹᱭᱟᱵᱤᱱ ᱠᱟᱹᱱᱟᱹᱧ᱾ ᱫᱮ ᱥᱟᱵᱮᱜᱼᱟ ᱞᱤᱧ᱾ ᱟᱪᱪᱷᱟ, ᱢᱟ ᱥᱟᱵ ᱵᱤᱱ᱾ ᱱᱚᱣᱟ ᱠᱚ ᱥᱟᱵ ᱵᱤᱱ᱾ ᱟᱪᱪᱷᱟ, ᱱᱚᱣᱟ ᱫᱚ ᱜᱷᱚᱴᱚ ᱠᱟᱱᱟ᱾ ᱦᱮᱸ᱾ ᱜᱷᱚᱴᱚ ᱪᱮᱛᱟᱱ ᱨᱮ ᱰᱟᱵᱚ ᱞᱮ ᱫᱚᱦᱚᱭᱟ᱾ ᱰᱟᱵᱚ ᱞᱮ ᱫᱚᱦᱚ ᱠᱟᱜᱼᱟ᱾ ᱛᱟᱯᱚᱨᱮ ᱟᱫᱚ ᱥᱮ ᱱᱤᱱ ᱦᱚᱯᱚᱱ ᱜᱷᱚᱴᱚ ᱨᱮ ᱱᱩᱱ ᱢᱟᱨᱟᱝ ᱰᱟᱵᱚ? ᱦᱚᱸ, ᱡᱚ ᱠᱟᱱ ᱛᱟᱞᱮᱭᱟ ᱚᱱᱠᱟ ᱜᱮ, ᱟᱨ ᱪᱮᱫ ᱞᱮ ᱪᱤᱠᱟᱹᱭᱟ? ᱱᱚᱣᱟ ᱨᱮᱠᱷᱟᱱ ᱫᱚ ᱱᱚᱜᱼᱚᱭ ᱞᱮ ᱴᱟᱨᱦᱟᱣ ᱠᱟᱜ ᱠᱟᱱᱟ᱾ ᱦᱮᱸ, ᱦᱮᱸ᱾ ᱟᱫᱚ ᱵᱚᱸᱜᱟ ᱵᱩᱨᱩ ᱚᱱᱠᱟ ᱠᱚ ᱞᱟᱹᱭ ᱠᱟᱜ ᱞᱮ᱾ ᱟᱨ ᱱᱚᱣᱟ ᱫᱚ ᱢᱟᱹᱞᱤ, ᱱᱚᱣᱟ ᱨᱮ ᱜᱚᱛᱚᱢ ᱞᱮ ᱫᱩᱞᱟᱜᱼᱟ᱾ ᱫᱩᱞᱟᱜᱼᱟ ᱯᱮ᱾ ᱱᱚᱰᱮ ᱠᱷᱚᱱ ᱢᱤᱫᱴᱟᱝ ᱵᱟᱹᱛᱤ ᱞᱮ ᱩᱰᱩᱠ ᱜᱮᱭᱟ᱾ ᱵᱟᱥ, ᱵᱟᱥ, ᱵᱟᱥ᱾ ᱦᱮᱸ᱾ ᱦᱮᱸ᱾ ᱵᱟᱹᱛᱤ ᱞᱮ ᱩᱰᱩᱠᱮᱫ ᱛᱮᱞᱮ ᱫᱩᱞᱟᱜᱼᱟ᱾ ᱟᱫᱚ ᱱᱚᱣᱟ ᱫᱚ ᱵᱚᱸᱜᱟ ᱵᱩᱨᱩ ᱛᱤᱱ ᱡᱚᱠᱷᱟᱜ ᱞᱮ ᱦᱚᱦᱚ ᱟᱠᱚᱣᱟ, ᱩᱱ ᱡᱚᱠᱷᱟᱜ ᱫᱚ ᱱᱚᱣᱟ ᱵᱟᱹᱭ ᱵᱟᱹᱭ ᱛᱮᱞᱮ ᱟᱹᱜᱩᱭᱟ, ᱱᱚᱝᱠᱟ ᱛᱮ ᱵᱚᱦᱚᱜ ᱨᱮᱞᱮ ᱫᱚᱦᱚ ᱠᱮᱜᱼᱟ᱾ ᱫᱚᱦᱚ ᱠᱮᱫ ᱛᱮᱞᱮ ᱵᱚᱸᱜᱟ ᱠᱚᱞᱮ ᱜᱚᱰ ᱡᱚᱦᱟᱨᱟᱫ ᱠᱚᱣᱟ᱾ ᱟᱪᱪᱷᱟ, ᱟᱪᱪᱷᱟ᱾ ᱟᱫᱚ ᱡᱟᱦᱟᱸ ᱞᱮᱠᱟ ᱚᱱᱟ ᱜᱚᱛᱚᱢ ᱠᱚ ᱦᱤᱨᱤᱡᱚᱜᱼᱟ ᱮᱢᱟᱱᱚᱜ ᱠᱷᱟᱹᱛᱤᱨ ᱛᱮ ᱵᱚᱦᱚᱜ ᱨᱮᱫᱚ ᱟᱫᱚ ᱱᱟᱥᱮ ᱱᱟᱥᱮ ᱛᱤᱱᱟᱹᱜ ᱪᱚᱞᱮ ᱪᱟᱰᱨᱟ ᱧᱚᱜ ᱠᱟᱱᱟ, ᱤᱧ ᱫᱚ ᱛᱤᱱᱟᱹᱜ ᱠᱚᱢ ᱧᱚᱜ ᱜᱤᱧ ᱪᱟᱰᱨᱟ᱾ ᱦᱮᱸ, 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 ᱪᱟᱰᱨᱟ᱾ ᱟᱫᱚ ᱡᱟᱦᱟᱸ ᱞᱮᱠᱟ ᱦᱤᱨᱤᱡ ᱯᱟᱹᱨᱤᱡᱚᱜᱼᱟ ᱜᱚᱛᱚᱢ ᱠᱚ, ᱚᱱᱟᱛᱮ ᱚᱱᱟ ᱵᱟᱹᱛᱤ ᱠᱚ ᱚᱠᱟ ᱠᱚ ᱥᱮᱫ ᱱᱚᱛᱮ ᱠᱚᱨᱮ ᱫᱷᱚᱨᱟᱣ ᱞᱮ ᱮᱢᱟᱱ ᱞᱮ, ᱟᱫᱚ ᱢᱟᱲᱟᱝ ᱞᱮ ᱡᱟᱹᱯᱤᱫ ᱵᱟᱲᱟ ᱛᱮ ᱟᱫᱚ ᱦᱚᱲ ᱠᱚᱞᱮ ᱠᱚᱭᱚᱜ ᱵᱟᱲᱟ ᱠᱚᱣᱟ᱾ ᱟᱪᱪᱷᱟ, ᱟᱪᱪᱷᱟ᱾ ᱟᱫᱚ ᱦᱟᱹᱱᱠᱩ ᱠᱚ ᱡᱩᱫᱤ ᱴᱷᱤᱠ ᱜᱮᱠᱚ ᱫᱷᱟᱱᱚ ᱠᱟᱜᱼᱟ, ᱛᱚᱵᱮ ᱠᱷᱟᱱ ᱟᱞᱮ ᱦᱚᱸ ᱚᱱᱠᱟ ᱴᱷᱤᱠ ᱜᱮᱞᱮ ᱫᱷᱟᱱᱚᱭᱟ ᱫᱷᱟᱱᱚ ᱫᱚ᱾ ᱟᱫᱚ ᱪᱮᱫ ᱞᱮ ᱪᱤᱠᱟᱹᱭᱟ, ᱛᱤᱱᱟᱹᱜ ᱜᱟᱱ ᱪᱚ ᱚᱱᱠᱟ ᱜᱮ, ᱟᱫᱚ ᱩᱱᱠᱩ ᱴᱷᱤᱠ ᱦᱚᱸ ᱵᱟᱠᱚ ᱫᱷᱟᱱᱚᱭᱟ᱾ ᱟᱫᱚ ᱡᱟᱹᱯᱤᱫ ᱟᱠᱟᱫ ᱥᱮ ᱛᱤᱱᱟᱹᱜ ᱜᱟᱱ ᱪᱚ ᱵᱚᱸᱜᱟ ᱠᱚ ᱞᱮ ᱧᱮᱞ ᱧᱟᱢ ᱠᱚᱣᱟ, ᱛᱤᱱᱟᱹᱜ ᱜᱟᱱ ᱪᱚ ᱠᱩᱲᱤ ᱠᱚᱦᱚᱸ ᱞᱮ ᱧᱮᱞ ᱧᱟᱢ ᱠᱚᱣᱟ᱾ ᱳ ᱵᱟᱯᱟ, ᱱᱚᱝᱠᱟ ᱫᱷᱟᱱᱚ ᱦᱚᱸ ᱴᱷᱤᱠ ᱜᱮᱭᱟ᱾ ᱦᱮᱸ, ᱦᱮᱸ᱾ ᱡᱮ ᱡᱟᱦᱟᱨ ᱫᱷᱟᱱᱚ ᱦᱚᱸ᱾ ᱦᱮᱸ, ᱦᱮᱸ᱾ ᱛᱟᱯᱚᱨᱮ? ᱟᱫᱚ ᱧᱮᱞᱟᱞᱮ, ᱭᱟ, ᱴᱷᱤᱠ ᱫᱷᱟᱱᱚ ᱠᱷᱟᱱ ᱱᱚᱣᱟ ᱨᱮ ᱵᱟᱝ ᱤᱬᱤᱡᱚᱜᱼᱟ, ᱟᱨ ᱴᱷᱤᱠ ᱵᱟᱝ ᱫᱷᱟᱱᱚ ᱠᱷᱟᱱ ᱱᱚᱣᱟ ᱨᱮᱫᱚ ᱤᱬᱤᱡᱚᱜᱼᱟ᱾ ᱦᱮᱸ᱾ ᱟᱫᱚ ᱪᱮᱫ ᱞᱮ ᱪᱤᱠᱟᱹᱭᱟ, ᱢᱟᱲᱟᱝ ᱨᱮ ᱩᱱᱠᱩ ᱠᱚ ᱫᱤᱯᱤᱞ ᱟᱠᱟᱫ ᱠᱷᱟᱱ ᱫᱚ, ᱟᱫᱚ ᱤᱧ ᱫᱚ ᱢᱟᱲᱟᱝ ᱤᱧ ᱤᱬᱤᱡ ᱯᱟᱹᱦᱤᱞ ᱛᱤᱧᱟ᱾ ᱠᱚᱭᱚᱜ ᱟᱠᱟᱫ ᱠᱚᱣᱟᱹᱧ, ᱚᱠᱚᱭ ᱦᱚᱸ ᱵᱟᱠᱚ ᱧᱮᱞ ᱟᱠᱟᱫᱤᱧᱟ ᱛᱚ᱾ ᱦᱚᱸ, ᱴᱷᱤᱠ ᱜᱮᱭᱟ, ᱤᱧ ᱫᱚᱧ ᱤᱬᱤᱡ ᱯᱟᱹᱦᱤᱞ᱾ ᱵᱟᱝ, ᱵᱟᱝ᱾ ᱟᱨᱦᱚᱸ ᱤᱱᱟᱹ ᱛᱟᱭᱱᱚᱢ ᱪᱮᱫ ᱤᱧ ᱪᱤᱠᱟᱹᱭᱟ? ᱟᱫᱚᱧ ᱠᱚᱭᱚᱜ ᱵᱟᱲᱟ ᱠᱮᱫ ᱠᱚᱣᱟ, ᱚᱠᱚᱭ ᱠᱚᱭᱚᱜ ᱠᱤᱫᱤᱧᱟ, ᱱᱚᱰᱮ ᱠᱷᱚᱱ ᱛᱩᱠᱩᱡ ᱞᱟᱜᱟᱣ ᱠᱮᱫ ᱛᱤᱧ ᱟᱨ ᱱᱚᱰᱮᱧ ᱫᱤᱯᱤᱞ ᱠᱮᱫᱟ᱾ ᱦᱮᱸ᱾ ᱫᱤᱯᱤᱞ ᱠᱮᱫ ᱯᱚᱨᱮ ᱫᱚ ᱟᱫᱚ ᱧᱮᱞ ᱠᱤᱫᱤᱧᱟ ᱠᱚ, ᱵᱟᱝᱟ, ᱩᱱᱤ ᱫᱚ ᱴᱷᱤᱠ ᱜᱮ ᱫᱷᱟᱱᱚ ᱠᱟᱜᱼᱟ᱾ ᱦᱮᱸ, ᱦᱮᱸ᱾ ᱛᱟᱦᱞᱮ ᱱᱚᱝᱠᱟ ᱵᱟᱝ, ᱦᱮᱸ, ᱵᱷᱟᱹᱜᱤ ᱠᱟᱛᱷᱟ᱾ ᱦᱮᱸ, ᱱᱮᱛᱟᱨ ᱡᱮᱛᱮ ᱯᱨᱚᱠᱟᱨ ᱛᱮᱦᱚᱸ ᱦᱚᱲ ᱵᱟᱠᱚ ᱵᱩᱡᱷᱟᱹᱣ ᱫᱟ᱾ ᱥᱩᱫᱷᱩ ᱵᱟᱠᱚ ᱵᱩᱡᱷᱟᱹᱜ ᱠᱟᱱᱟ᱾ ᱩᱱᱠᱩ ᱫᱷᱮᱭᱟᱱᱮᱢ ᱢᱮᱛᱟ ᱠᱚᱣᱟ, ᱩᱱᱤ ᱮᱴᱟᱜ ᱨᱚᱠᱚᱢᱮ ᱫᱷᱮᱭᱟᱱᱟ᱾ ᱢᱮᱫ ᱡᱟᱹᱯᱤᱫ ᱟᱠᱟᱫ ᱥᱮ ᱦᱟᱹᱱᱠᱩᱭ ᱧᱮᱞ ᱧᱟᱢ ᱠᱮᱫ ᱠᱚᱣᱟ᱾ ᱧᱮᱞ ᱧᱟᱢ ᱠᱮᱫ ᱠᱚᱣᱟ᱾ ᱵᱷᱤᱛᱤᱨ ᱵᱟᱦᱨᱮ ᱨᱮᱱ᱾ ᱵᱷᱤᱛᱤᱨ ᱵᱟᱦᱨᱮ ᱨᱮᱱ ᱡᱷᱚᱛᱚ ᱧᱮᱞ ᱧᱟᱢ ᱠᱮᱫ ᱠᱚᱣᱟ᱾ ᱛᱤᱬᱩ ᱠᱚᱨᱮ ᱠᱚᱭᱚᱜ ᱠᱟᱛᱮ ᱚᱠᱚᱭ ᱫᱷᱮᱭᱟᱱ ᱟᱠᱟᱫ, ᱩᱱᱤ ᱦᱟᱸᱜ ᱮ ᱥᱟᱵ ᱦᱚᱪᱚᱜᱼᱟ᱾ ᱦᱮᱸ, ᱥᱟᱵ ᱦᱚᱪᱚᱜᱼᱟ᱾ ᱩᱱᱤ ᱯᱷᱚᱴ ᱢᱟᱨᱮ ᱞᱟᱹᱭᱟᱭ ᱦᱟᱸᱜ, ᱱᱚᱣᱟ ᱟᱢᱟᱜ ᱤᱬᱤᱡ ᱟᱠᱟᱱ ᱛᱟᱢᱟ᱾ ᱤᱬᱤᱡ ᱟᱠᱟᱱ ᱛᱟᱢᱟ᱾ ᱦᱮᱸ, ᱴᱷᱤᱠ, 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 ᱴᱷᱤᱠ᱾ ᱦᱚᱸ, ᱟᱹᱰᱤ ᱵᱷᱟᱹᱜᱤ, ᱱᱟᱯᱟᱭ᱾ ᱦᱮᱸ, ᱵᱷᱟᱹᱜᱤ ᱴᱷᱤᱠ ᱥᱤᱵᱚᱨᱟᱛᱨᱤ ᱨᱮ ᱟᱞᱮ ᱠᱟᱹᱴᱤᱡ ᱯᱮ ᱦᱚᱦᱚ ᱟᱞᱮᱭᱟ᱾ ᱦᱮᱸ᱾ ᱧᱮᱧᱮᱞ ᱞᱮ ᱪᱟᱞᱟᱜᱼᱟ᱾ ᱦᱮᱸ, ᱱᱤᱦᱟᱹᱛᱤ, ᱦᱮᱸ᱾ ᱱᱤᱦᱟᱹᱛᱤ, ᱱᱤᱦᱟᱹᱛᱤ ᱯᱮ ᱦᱤᱡᱩᱜᱼᱟ᱾ ᱦᱮᱸ᱾ ᱛᱟᱦᱮᱱᱟ? ᱦᱮᱸ᱾ ᱦᱚᱸ, ᱢᱟ ᱛᱚᱵᱮ᱾ ᱢᱟ ᱛᱚᱵᱮ, ᱟᱹᱰᱤ ᱪᱚᱨᱚᱠ ᱞᱤᱧ ᱵᱩᱡᱷᱟᱹᱣ ᱠᱮᱜᱼᱟ ᱥᱮ, ᱟᱹᱞᱤᱧ ᱦᱚᱸᱵᱤᱱ ᱤᱫᱤ ᱞᱤᱧᱟ, ᱦᱮᱸ? ᱦᱮᱸ, ᱱᱤᱦᱟᱹᱛᱤ᱾ ᱦᱚᱸ᱾ ᱟᱫᱚ ᱱᱤᱦᱟᱹᱛᱤ ᱪᱚᱞᱚ ᱛᱚᱵᱮ᱾ ᱦᱮᱸ? ᱪᱚᱞᱚ᱾ ᱦᱮᱸ, ᱪᱚᱞᱚ᱾ ᱤᱧ ᱫᱚ ᱵᱷᱤᱢᱪᱚᱨᱚᱱ ᱢᱩᱨᱢᱩ, ᱟᱨ ᱟᱹᱛᱩ ᱫᱚ ᱟᱸᱫᱷᱟᱹᱨᱤᱭᱟᱹ, ᱱᱚᱣᱟ ᱪᱮᱱᱮᱞ ᱡᱩᱫᱤ ᱵᱮᱥ ᱯᱮ ᱵᱩᱡᱷᱟᱹᱣ ᱠᱮᱫ ᱛᱟᱵᱚᱱᱟ, ᱛᱚᱵᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱦᱮᱸ, ᱢᱟ, ᱟᱹᱞᱤᱧ ᱫᱚ ᱠᱟᱹᱱᱦᱩ ᱦᱮᱢᱵᱨᱚᱢ, ᱡᱚᱛᱚ ᱜᱮᱯᱮ ᱵᱟᱲᱟᱭᱟ ᱦᱮᱢᱵᱨᱚᱢ ᱮᱱᱴᱟᱨᱴᱮᱱᱢᱮᱱᱴ ᱯᱟᱦᱴᱟ ᱠᱷᱚᱱ᱾ ᱟᱨ ᱱᱚᱣᱟ ᱪᱮᱱᱮᱞ ᱨᱮ ᱡᱩᱫᱤ ᱱᱚᱝᱠᱟᱱ ᱠᱚᱢᱮᱰᱤ ᱵᱷᱟᱹᱜᱤ ᱯᱮ ᱵᱩᱡᱷᱟᱹᱣᱮᱫᱼᱟ, ᱢᱤᱢᱤᱫᱴᱟᱝ ᱞᱟᱭᱤᱠ ᱮᱢᱟᱜ ᱛᱟᱵᱚᱱ ᱯᱮ᱾ ᱟᱨ ᱡᱩᱫᱤ ᱚᱠᱚᱭ ᱠᱚ ᱵᱟᱯᱮ ᱥᱟᱵᱥᱠᱨᱟᱭᱤᱵ ᱠᱟᱜᱼᱟ, ᱢᱤᱢᱤᱫᱴᱟᱝ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱪᱟᱞᱟᱜ ᱠᱟᱱᱟᱞᱤᱧ, ᱵᱟᱭ ᱵᱟᱭ᱾ ᱵᱟᱭ ᱵᱟᱭ᱾